ᱟᱨ ᱱᱤᱛᱚᱜ ᱫᱚ ᱛᱟᱵᱚ ᱚᱱᱟ ᱤᱭᱟᱹ ᱠᱚ ᱥᱟᱨ ᱠᱚᱧ ᱟᱹᱨᱩᱭᱮᱫᱼᱟ ᱛᱟᱵᱚ᱾ ᱟᱨ ᱱᱚᱜᱼᱚ ᱱᱚᱝᱠᱟ ᱱᱟᱦᱟᱜ ᱤᱧ ᱟᱲᱮ ᱵᱟᱲᱟ ᱧᱚᱜ ᱜᱚᱫ ᱠᱮᱜᱼᱟ ᱛᱟᱵᱚ᱾ ᱧᱮᱞ ᱯᱮ ᱛᱟᱵᱚ ᱚᱱᱟ ᱢᱟᱫᱟᱨ ᱵᱟᱦᱟ ᱛᱤᱱᱟᱹᱜ ᱜᱟᱡᱟᱵ ᱧᱮᱞᱚᱜ ᱠᱟᱱᱟ᱾ ᱟᱨᱦᱚᱸ ᱱᱚᱝᱠᱟ ᱜᱮ ᱡᱩᱫᱤ ᱫᱟᱨᱮ ᱯᱮᱨᱮᱡ ᱵᱟᱦᱟ ᱠᱚᱜᱼᱟ, ᱯᱩᱨᱟᱹ ᱟᱹᱰᱤ ᱜᱟᱡᱟᱲ ᱧᱮᱞᱚᱜᱼᱟ ᱟᱨ ᱟᱹᱰᱤ ᱜᱟᱡᱟᱵ ᱧᱮᱞᱚᱜᱼᱟ᱾ ᱛᱚ ᱱᱚᱣᱟ ᱢᱟᱫᱟᱨ ᱵᱟᱦᱟ ᱥᱩᱨ ᱠᱷᱚᱱᱟᱜ ᱜᱮ ᱛᱚ ᱦᱮᱧ ᱫᱚ ᱛᱟᱵᱚ ᱵᱷᱤᱰᱤᱭᱳᱧ ᱟᱨᱟᱢᱵᱚᱭᱟ᱾ ᱪᱮᱫ ᱞᱮᱠᱟ ᱪᱚ ᱛᱟᱵᱚ ᱢᱮᱱ ᱦᱚᱸ ᱵᱟᱹᱧ ᱜᱟᱱᱮᱜᱼᱟ, ᱵᱟᱝ ᱫᱚ ᱨᱟᱹᱜᱤ ᱠᱚᱛᱮ ᱥᱮ ᱪᱮᱫ ᱠᱚᱛᱮ ᱥᱮ ᱟᱹᱲᱤᱥ ᱠᱚᱛᱮ ᱥᱮ ᱪᱮᱫ ᱠᱚᱛᱮ, ᱚᱱᱟ ᱵᱟᱹᱧ ᱢᱮᱱ ᱜᱟᱱ ᱫᱟᱲᱮᱭᱟᱜ ᱠᱟᱱᱟ᱾ ᱡᱟᱦᱟᱸ ᱜᱚᱫ ᱟᱠᱟᱱ ᱜᱮ, ᱡᱚᱦᱟᱨ ᱜᱮ᱾ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱦᱚᱸ ᱛᱟᱵᱚ ᱦᱚᱞᱟ ᱞᱮᱠᱟ ᱟᱹᱰᱤ ᱡᱳᱨ ᱜᱮ ᱢᱟᱱᱮ ᱵᱞᱚᱜ ᱵᱮᱱᱟᱣ ᱤᱧ ᱞᱮᱴᱮᱜᱼᱟ ᱛᱟᱵᱚ᱾ ᱟᱨ ᱪᱮᱫ ᱪᱤᱠᱟᱹᱧ ᱞᱮᱴᱮᱜᱼᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱠᱚᱪᱚ ᱠᱟᱹᱢᱤ ᱫᱚᱧ ᱠᱟᱹᱢᱤᱭᱟ ᱦᱟᱱᱟ ᱱᱟᱣᱟ᱾ ᱟᱫᱚ ᱡᱟᱦᱟᱸ ᱜᱚᱫ ᱟᱠᱟᱱ ᱜᱮ, ᱟᱫᱚ ᱱᱚᱜᱼᱚ ᱱᱚᱝᱠᱟ ᱱᱟᱦᱟᱜ ᱛᱟᱵᱚ ᱛᱮᱦᱮᱧ ᱩᱛᱟᱹᱨ ᱱᱤᱛᱚᱜ ᱫᱚ ᱱᱟᱦᱟᱜ ᱤᱧ ᱮᱦᱚᱵᱮᱜᱼᱟ᱾ ᱟᱨ ᱦᱚᱞᱟᱱᱟᱜ ᱠᱟᱹᱢᱤ ᱜᱮ ᱱᱟᱦᱟᱜ ᱛᱮᱦᱮᱧ, ᱦᱚᱞᱟ ᱡᱟᱦᱟᱸ ᱵᱟᱹᱧ ᱞᱟᱹᱭ ᱵᱟᱲᱟᱭᱮᱫ ᱛᱟᱦᱮᱸᱫ, ᱚᱱᱟ ᱜᱮ ᱱᱟᱦᱟᱜ ᱤᱧ ᱠᱟᱹᱢᱤᱭᱟ ᱛᱟᱵᱚ᱾ ᱟᱨ ᱯᱩᱨᱟᱹ ᱚᱸᱰᱮ ᱵᱮᱜᱽ ᱨᱤᱧ ᱥᱟᱢᱵᱟᱣ ᱴᱷᱤᱠ ᱠᱟᱜᱼᱟ, ᱚᱱᱛᱮ ᱨᱮ ᱚᱱᱟ ᱵᱮᱜᱽ ᱨᱮ, ᱚᱱᱟ ᱵᱮᱜᱽ ᱨᱮ ᱵᱚᱱ ᱧᱮᱞ ᱧᱚᱜᱟ᱾ ᱮᱠᱫᱚᱢ ᱱᱚᱜᱼᱚ ᱱᱚᱝᱠᱟ ᱯᱩᱨᱟᱹ ᱢᱤᱠᱥ ᱠᱟᱛᱮ ᱱᱟᱦᱟᱜ ᱤᱧ ᱥᱟᱢᱵᱟᱣ ᱠᱟᱜᱼᱟ ᱱᱚᱣᱟ ᱵᱮᱜᱽ ᱨᱮ᱾ ᱟᱨ ᱵᱮᱜᱽ ᱨᱮᱜᱮ ᱤᱫᱤ ᱠᱟᱛᱮ ᱮᱨ ᱦᱩᱭᱩᱜᱼᱟ ᱛᱟᱵᱚ ᱥᱤᱫᱷᱟᱹ᱾ ᱱᱚᱜᱼᱚ ᱱᱚᱝᱠᱟ ᱱᱟᱦᱟᱜ ᱵᱮᱜᱽ ᱨᱮ ᱛᱟᱵᱚᱧ ᱤᱫᱤᱭᱮᱜᱼᱟ᱾ ᱟᱪᱪᱷᱟ, ᱟᱹᱰᱤ ᱜᱮ ᱦᱚᱯᱚᱱ ᱫᱷᱟᱨᱟ ᱵᱟᱹᱫᱽ ᱜᱮ ᱛᱟᱵᱚᱧ ᱮᱨᱟ᱾ ᱟᱨ ᱥᱤᱫᱷᱟᱹ ᱧᱟᱯᱟᱢ ᱟᱵᱚ ᱦᱟᱸᱰᱮ ᱩᱛᱟᱹᱨ ᱵᱟᱹᱫᱽ ᱨᱮ᱾ ᱚᱱᱟ ᱦᱚᱸ ᱱᱟᱦᱟᱜ ᱛᱟᱵᱚ ᱚᱱᱠᱟ ᱠᱮᱢᱮᱨᱟᱢᱮᱱ ᱠᱚ ᱚᱠᱚᱭ ᱦᱚᱸ ᱵᱟᱹᱱᱩᱜ ᱠᱚᱣᱟ᱾ ᱮᱨ ᱦᱩᱭ ᱞᱮᱠᱷᱟᱱ ᱟᱫᱚ ᱱᱟᱦᱟᱜ ᱤᱧ ᱫᱮᱠᱷᱟᱣ ᱧᱚᱜ ᱟᱵᱚᱱᱟ ᱵᱟᱹᱫᱽ ᱨᱮ, ᱱᱚᱜᱼᱚ ᱱᱚᱣᱟᱧ ᱮᱨ ᱠᱮᱜᱼᱟ ᱢᱮᱱᱛᱮ᱾ ᱴᱷᱤᱠ ᱜᱮᱭᱟ, ᱛᱚᱵᱮ ᱫᱮᱞᱟ ᱵᱚᱱ ᱚᱱᱟ ᱵᱟᱹᱫᱽ ᱥᱮᱫ᱾ ᱱᱤᱛᱚᱜ ᱫᱚ ᱛᱟᱵᱚ ᱱᱚᱣᱟ ᱵᱟᱹᱫᱽ ᱤᱧ ᱦᱮᱡ ᱮᱱᱟ, ᱱᱚᱰᱮ ᱜᱮ ᱱᱟᱦᱟᱜ ᱥᱟᱨ ᱫᱚᱧ ᱮᱨᱟ᱾ ᱟᱨ ᱱᱚᱰᱮ ᱫᱚ ᱜᱩᱰᱩ ᱠᱚ ᱞᱟ ᱞᱮᱫ ᱠᱚᱣᱟ ᱱᱚᱜᱼᱚ ᱱᱚᱝᱠᱟ ᱛᱟᱵᱚ᱾ ᱚᱱᱟ ᱠᱚ ᱵᱟᱹᱧ ᱟᱲᱮ ᱫᱟᱲᱮᱭᱟᱫᱼᱟ ᱯᱩᱨᱟᱹ᱾ ᱱᱮᱥᱚᱜ ᱢᱟ ᱯᱩᱨᱟᱹ ᱦᱚᱨᱚᱵᱚᱨᱚ ᱨᱮᱜᱤᱧ ᱛᱟᱦᱮᱱᱟ ᱥᱮ, ᱪᱷᱟᱹᱴᱤᱭᱮᱱᱟᱹᱧ, ᱢᱟᱱᱮ ᱵᱟᱹᱫᱽ ᱦᱤᱡᱩᱜ ᱦᱚᱸ ᱵᱟᱹᱧ ᱵᱮᱜᱽ ᱞᱮᱱᱟ ᱛᱟᱵᱚ᱾ ᱟᱨ ᱱᱤᱛᱚᱜ ᱫᱚ ᱚᱱᱛᱮ ᱱᱟᱦᱟᱜ ᱚᱱᱟ ᱜᱷᱟᱹᱭ ᱠᱚᱨᱮᱧ ᱮᱥᱮᱫ ᱧᱚᱜ ᱠᱟᱜᱼᱟ᱾ ᱦᱟᱱᱟ ᱚᱸᱰᱮ ᱢᱤᱫᱴᱟᱝ ᱜᱷᱟᱹᱭ, ᱚᱸᱰᱮ ᱢᱤᱫᱴᱟᱝ ᱜᱷᱟᱹᱭ, ᱱᱚᱛᱮ ᱱᱟᱦᱟᱜ ᱫᱟᱜ ᱵᱚᱞᱚᱱᱟ᱾ ᱟᱨ ᱚᱸᱰᱮ ᱠᱷᱚᱱᱟᱜ ᱵᱟᱠᱷᱟᱱ ᱚᱰᱚᱠᱚᱜᱼᱟ ᱥᱟᱨ ᱠᱚ ᱮᱨ ᱞᱮᱠᱷᱟᱱ᱾ ᱴᱷᱤᱠ ᱜᱮᱭᱟ ᱛᱟᱵᱚ, ᱟᱫᱚ ᱚᱱᱟ ᱜᱷᱟᱹᱭ ᱠᱚᱧ ᱮᱥᱮᱫ ᱞᱮᱠᱷᱟᱱ ᱥᱟᱨ ᱠᱷᱚᱱᱟᱜ ᱤᱧ ᱮᱨ ᱧᱚᱜᱟ ᱛᱟᱵᱚ᱾ ᱟᱨ ᱱᱤᱛᱚᱜ ᱫᱚ ᱛᱟᱵᱚ ᱚᱱᱟ ᱤᱭᱟᱹ ᱠᱚ ᱥᱟᱨ ᱠᱚᱧ ᱟᱹᱨᱩᱭᱮᱫᱼᱟ ᱛᱟᱵᱚ᱾ ᱟᱨ ᱱᱚᱜᱼᱚ ᱱᱚᱝᱠᱟ ᱱᱟᱦᱟᱜ ᱤᱧ ᱟᱲᱮ ᱵᱟᱲᱟ ᱧᱚᱜ ᱜᱚᱫ ᱠᱮᱜᱼᱟ ᱛᱟᱵᱚ᱾ ᱱᱚᱜᱼᱚᱭ ᱛᱚᱨᱟ ᱱᱚᱜᱼᱚ ᱱᱚᱝᱠᱟᱧ ᱟᱲᱮ ᱵᱟᱲᱟ ᱧᱚᱜ ᱜᱚᱫ ᱠᱮᱜᱼᱟ᱾ ᱚᱱᱮ ᱛᱚᱨᱟ ᱞᱮᱵᱮᱫ ᱪᱤᱠᱷᱱᱟᱹ ᱠᱚ ᱛᱟᱵᱚ ᱧᱮᱞ ᱧᱚᱜ ᱯᱮ, ᱚᱱᱠᱟ ᱥᱟᱹᱨᱤ ᱥᱮ ᱠᱷᱟᱹᱞᱤᱧ ᱮᱨ ᱟᱠᱟᱫᱼᱟ ᱪᱮ ᱵᱟᱝᱟ, ᱚᱱᱟ ᱠᱚ ᱱᱤᱦᱟᱹᱛᱤ ᱟᱯᱮ ᱦᱚᱸᱯᱮ ᱵᱟᱲᱟᱭ ᱫᱟᱲᱮᱭᱟᱜ ᱜᱮᱭᱟ ᱡᱮ ᱵᱟᱝᱟ ᱛᱮᱦᱮᱧ ᱥᱟᱨ ᱮᱨ ᱦᱮᱡ ᱞᱮᱱᱟ ᱪᱮ ᱵᱟᱝᱟ᱾ ᱟᱫᱚ ᱱᱤᱛᱚᱜ ᱫᱚ ᱱᱟᱦᱟᱜ ᱛᱟᱵᱚ ᱱᱚᱜᱼᱚᱭ ᱥᱟᱨ ᱠᱷᱚᱱᱟᱜ ᱤᱧ ᱮᱨ ᱵᱟᱲᱟ ᱧᱚᱜ ᱠᱮᱫᱟ᱾ ᱟᱨ ᱱᱤᱛᱚᱜ ᱫᱚ ᱥᱤᱫᱷᱟᱹ ᱩᱢᱩᱜ ᱤᱧ ᱪᱟᱞᱟᱜᱼᱟ᱾ ᱱᱤᱛᱚᱜ ᱫᱷᱟᱹᱵᱤᱡ ᱦᱚᱸ ᱛᱟᱵᱚ ᱢᱮᱨᱚᱢ ᱟᱹᱣᱨᱤᱧ ᱨᱟᱲᱟ ᱠᱚᱜᱮᱭᱟ᱾ ᱟᱫᱚ ᱱᱤᱛᱚᱜ ᱫᱚ ᱱᱟᱦᱟᱜ ᱩᱢ ᱵᱟᱲᱟ ᱠᱟᱛᱮ ᱥᱤᱫᱷᱟᱹ ᱫᱟᱠᱟ ᱱᱟᱦᱟᱜ ᱤᱧ ᱡᱚᱢᱟ, ᱛᱟᱨᱯᱚᱨᱮ ᱩᱛᱟᱹᱨ ᱢᱮᱨᱚᱢ ᱫᱚᱧ ᱨᱟᱲᱟ ᱠᱚᱣᱟ᱾ ᱴᱷᱤᱠ ᱜᱮᱭᱟ ᱛᱟᱵᱚ, ᱟᱫᱚ ᱪᱚᱞᱚ ᱢᱟᱲᱟᱝ ᱥᱮᱫ᱾ ᱵᱟᱹᱫᱽ ᱠᱷᱚᱱᱟᱜ ᱫᱚ ᱛᱟᱵᱚ ᱩᱢ ᱵᱟᱲᱟ ᱠᱟᱛᱮ ᱱᱚᱜᱼᱚᱭ ᱱᱟᱦᱟᱜ ᱤᱧ ᱦᱮᱡ ᱮᱱᱟ᱾ ᱱᱚᱜᱼᱚᱭ ᱛᱟᱥᱮ ᱦᱚᱸ ᱟᱹᱣᱨᱤᱧ ᱛᱟᱥᱮᱭᱟ᱾ ᱟᱨ ᱱᱤᱛᱚᱜ ᱛᱟᱵᱚ ᱩᱱᱠᱩ ᱢᱮᱨᱚᱢ ᱠᱚ ᱟᱹᱰᱤ ᱠᱚᱰᱟ ᱠᱚ ᱨᱟᱜᱮᱜᱼᱟ᱾ ᱢᱮᱨᱚᱢ ᱢᱟᱲᱟᱝ ᱚᱱᱛᱮ ᱨᱮᱧ ᱨᱟᱲᱟ ᱠᱟᱠᱚᱣᱟ, ᱟᱨ ᱛᱚᱵᱮ ᱠᱟᱛᱮ ᱩᱛᱟᱹᱨ ᱫᱟᱠᱟᱧ ᱡᱚᱢᱟ᱾ ᱛᱤᱱᱟᱹᱜ ᱜᱟᱱ ᱪᱚ ᱵᱟᱡᱟᱜ ᱠᱟᱱᱟ, ᱦᱟᱯᱮ ᱥᱮ ᱧᱮᱞ ᱧᱚᱜᱟ ᱛᱟᱵᱚ᱾ ᱛᱟᱵᱚ 4ᱴᱟ 17᱾ ᱟᱨ ᱴᱷᱤᱠ ᱜᱮᱭᱟ ᱛᱟᱵᱚ, ᱟᱫᱚ ᱱᱚᱰᱮ ᱱᱩᱠᱩᱧ ᱨᱟᱲᱟ ᱠᱟᱠᱚ ᱛᱮ ᱫᱟᱠᱟᱧ ᱡᱚᱢᱟ᱾ ᱱᱤᱛᱚᱜ ᱛᱟᱵᱚ ᱜᱟᱡᱟᱲ ᱥᱮᱫ ᱫᱚ ᱵᱟᱹᱧ ᱤᱫᱤ ᱠᱚᱣᱟ, ᱱᱚᱣᱟ ᱟᱹᱛᱩ ᱵᱟᱲᱜᱮ ᱠᱚᱨᱮ ᱜᱤᱧ ᱜᱩᱯᱤᱭᱟ ᱛᱟᱵᱚ᱾ ᱢᱮᱨᱚᱢ ᱠᱚ ᱛᱮᱦᱮᱧ ᱫᱚ ᱯᱩᱨᱟᱹ ᱨᱟᱜ ᱛᱮᱠᱚ ᱟᱜᱷᱟᱬᱮᱱᱟ᱾ 3ᱴᱟ 4ᱴᱟ ᱫᱷᱟᱹᱵᱤᱡ ᱛᱚᱞ ᱫᱚ ᱟᱨ ᱪᱮᱫ ᱢᱮᱨᱚᱢ ᱵᱟᱭ ᱨᱟᱜᱟ? ᱦᱟᱯᱮ, ᱦᱟᱯᱮ ᱴᱤᱯᱩ, ᱦᱟᱯᱮ, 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 ᱦᱟᱯᱮ᱾ ᱨᱟᱲᱟᱭᱮᱫ ᱯᱮᱭᱟᱹᱧ᱾ ᱟᱹᱰᱤ ᱠᱚᱲᱮ ᱟᱴᱟᱱᱟ ᱫᱚ᱾ ᱦᱟᱯᱮ ᱢᱮᱨᱚᱢ᱾ ᱠᱚ ᱢᱮᱨᱚᱢ ᱠᱚ ᱨᱟᱲᱟ᱾ ᱛᱚᱧ ᱨᱟᱲᱟ ᱧᱚᱜ ᱠᱮᱫ ᱠᱚᱣᱟ᱾ ᱚᱱᱠᱟ ᱛᱟᱵᱚ ᱛᱮᱦᱮᱧᱟᱜ ᱟᱭᱴᱮᱢ ᱫᱚ ᱛᱟᱵᱚ ᱱᱚᱜᱼᱚᱭ ᱯᱩᱨᱟᱹ ᱮᱠᱫᱚᱢ ᱵᱷᱩᱸᱰᱤ ᱟᱨ ᱟᱹᱲᱩ, ᱚᱱᱟ ᱥᱟᱞᱟᱜ ᱛᱮᱦᱮᱧ ᱫᱚ ᱡᱚᱢ ᱦᱩᱭᱩᱜ ᱠᱟᱱᱟ ᱛᱟᱵᱚ ᱯᱩᱨᱟᱹ ᱵᱟᱥᱠᱮ ᱫᱟᱠᱟ ᱥᱟᱞᱟᱜ᱾ ᱟᱨ ᱴᱷᱤᱠ ᱜᱮᱭᱟ ᱛᱟᱵᱚ, ᱫᱟᱠᱟᱧ ᱡᱚᱢ ᱦᱩᱭ ᱞᱮᱜᱮ᱾ ᱟᱨ ᱫᱟᱠᱟ ᱡᱚᱢ ᱦᱩᱭ ᱠᱟᱛᱮ ᱪᱮᱫ ᱠᱚ ᱱᱟᱦᱟᱜ ᱤᱧ ᱪᱤᱠᱟᱹᱭᱟ ᱟᱨ ᱞᱟᱹᱭ ᱟᱵᱚᱱᱟᱹᱧ ᱱᱟᱦᱟᱜ ᱛᱟᱵᱚ᱾ ᱛᱟᱵᱚ ᱫᱟᱠᱟ ᱠᱚᱫᱚ ᱱᱟᱦᱟᱜ ᱤᱧ ᱡᱚᱢ ᱦᱩᱭ ᱵᱟᱲᱟ ᱜᱚᱫ ᱠᱮᱜᱼᱟ᱾ ᱟᱨ ᱱᱤᱛᱚᱜ ᱫᱚ ᱱᱟᱦᱟᱜ ᱤᱧ ᱠᱟᱹᱢᱤᱭᱟ, ᱱᱚᱜᱼᱚ ᱱᱚᱰᱮ ᱛᱟᱨ ᱢᱮᱱᱟᱜᱼᱟ, ᱚᱱᱟ ᱛᱟᱨ ᱱᱟᱦᱟᱜ ᱤᱧ ᱥᱟᱢᱴᱟᱣᱟ᱾ ᱚᱱᱟ ᱛᱟᱨ ᱚᱱᱟ ᱠᱷᱩᱱᱴᱤ ᱞᱮ ᱡᱩᱲᱟᱹᱭ ᱠᱮᱜᱼᱟ, ᱡᱩᱲᱟᱹᱭ ᱦᱚᱪᱚ ᱠᱮᱫ ᱠᱚᱣᱟᱹᱧ᱾ ᱟᱨ ᱦᱟᱱᱮ ᱦᱟᱱᱟ ᱚᱱᱟ ᱵᱷᱤᱛ ᱫᱷᱟᱨᱮ ᱫᱷᱟᱨᱮ ᱛᱮ ᱚᱱᱟ ᱛᱟᱨ ᱧᱮᱞᱚᱜ ᱠᱟᱱ ᱫᱚ, ᱚᱱᱟ ᱛᱟᱨ ᱫᱚ ᱛᱟᱵᱚ ᱦᱟᱱᱛᱮ ᱨᱮ ᱢᱤᱫᱴᱟᱝ ᱠᱷᱩᱱᱴᱤ ᱢᱮᱱᱟᱜᱼᱟ, ᱱᱚᱛᱮ ᱨᱮ ᱚᱱᱮ ᱛᱟᱨᱟ ᱱᱟᱥᱮ ᱱᱟᱥᱮ ᱧᱮᱞᱚᱜ ᱠᱟᱱᱟ ᱛᱟᱵᱚ᱾ ᱚᱱᱟ ᱠᱷᱩᱱᱴᱤ ᱨᱮ, ᱚᱠᱟ ᱠᱷᱩᱱᱴᱤ? ᱚᱸᱰᱮ ᱛᱟᱵᱚ ᱢᱮᱱᱟᱜᱼᱟ ᱠᱷᱩᱱᱴᱤ, ᱵᱟᱭ ᱧᱮᱞ ᱫᱷᱟᱨᱟᱜ ᱠᱟᱱᱟ ᱚᱠᱟ ᱴᱷᱮᱱ ᱪᱚ᱾ ᱚᱱᱟ ᱠᱷᱩᱱᱴᱤ ᱨᱮᱞᱮ ᱛᱚᱞ ᱦᱚᱪᱚ ᱞᱮᱫ ᱠᱚᱣᱟ᱾ ᱮᱱᱠᱷᱟᱱ ᱫᱚ ᱚᱸᱰᱮ ᱪᱮᱫ ᱪᱚᱝ ᱪᱤᱠᱟᱹᱭᱮᱱᱟ, ᱮᱱᱠᱷᱟᱱ ᱚᱱᱟ ᱯᱩᱨᱟᱹ ᱰᱚᱵᱚᱞ ᱠᱚᱨᱮᱱᱴ ᱦᱮᱡ ᱮᱱᱟ᱾ ᱰᱚᱵᱚᱞ ᱠᱚᱨᱮᱱᱴ ᱦᱮᱡ ᱮᱱ ᱠᱷᱟᱱ ᱫᱚ ᱮᱠᱫᱚᱢ ᱢᱤᱫ ᱵᱚᱸᱜᱟ ᱜᱟᱱ ᱯᱟᱞᱮᱱᱚᱜ ᱧᱩᱛ ᱨᱮᱜᱮ ᱞᱮ ᱛᱟᱦᱮᱸ ᱠᱟᱱᱟ᱾ ᱟᱫᱚ ᱱᱤᱛᱚᱜ ᱫᱚ ᱱᱟᱦᱟᱜ ᱱᱚᱜᱼᱚ ᱱᱟ ᱛᱟᱨ ᱱᱟᱦᱟᱜ ᱛᱟᱵᱚᱧ ᱥᱟᱢᱴᱟᱣ ᱧᱚᱜᱟ, ᱱᱚᱜᱼᱚ ᱱᱚᱝᱠᱟᱛᱮ ᱪᱟᱞᱟᱣ ᱠᱟᱱᱟ, ᱚᱱᱟ ᱛᱟᱨ ᱱᱟᱦᱟᱜ ᱤᱧ ᱥᱟᱢᱴᱟᱣ ᱧᱚᱜᱟ ᱛᱟᱵᱚ᱾ ᱟᱨ ᱢᱮᱨᱚᱢ ᱠᱚᱫᱚ ᱚᱱᱟ ᱠᱚᱨᱮ ᱠᱚ ᱟᱹᱛᱤᱧ ᱠᱟᱱᱟ ᱛᱟᱵᱚ, ᱚᱱᱟ ᱠᱚᱨᱮ ᱠᱚ ᱟᱹᱛᱤᱧ ᱠᱟᱱᱟ᱾ ᱛᱮᱦᱮᱧ ᱫᱚ ᱯᱩᱨᱟᱹ ᱵᱟᱲᱜᱮ ᱫᱷᱟᱨᱮ ᱠᱚᱨᱮ ᱜᱤᱧ ᱜᱩᱯᱤ ᱠᱟᱱᱟ ᱛᱟᱵᱚ᱾ ᱟᱨ ᱴᱷᱤᱠ ᱜᱮᱭᱟ ᱛᱟᱵᱚ, ᱱᱚᱣᱟ ᱛᱟᱨ ᱠᱚᱧ ᱥᱟᱢᱴᱟᱣ ᱞᱮᱜᱮ, ᱱᱤᱭᱟᱹ ᱯᱚᱨᱮ ᱪᱮᱫ ᱠᱚᱧ ᱪᱤᱠᱟᱹᱭᱟ᱾ ᱟᱨ ᱡᱩᱫᱤ ᱱᱟᱦᱟᱜ ᱟᱨ ᱡᱟᱦᱟᱱᱟᱜ ᱠᱚᱧ ᱠᱟᱹᱢᱤ ᱠᱷᱟᱱᱤᱧ ᱫᱮᱠᱷᱟᱣ ᱧᱚᱜ ᱟᱵᱚᱱᱟ, ᱟᱨ ᱵᱟᱝᱠᱷᱟᱱ ᱫᱚ ᱱᱤᱱᱟᱹᱜ ᱨᱮᱜᱮ ᱱᱟᱦᱟᱜ ᱤᱧ ᱢᱩᱪᱟᱹᱫᱟ᱾ ᱱᱚᱜᱼᱚ ᱱᱚᱝᱠᱟ ᱛᱟᱵᱚ ᱱᱤᱛᱚᱜ ᱫᱚ ᱠᱟᱹᱢᱤ ᱠᱷᱚᱱᱟᱜ ᱠᱚ ᱦᱮᱡ ᱟᱠᱟᱱᱟ ᱟᱨ ᱛᱮᱦᱮᱧ ᱫᱚ ᱵᱟᱦᱨᱮ ᱞᱮ ᱪᱚᱸᱫᱟᱭᱮᱜᱼᱟ᱾ ᱟᱨ ᱤᱧ ᱫᱚ ᱱᱚᱜᱼᱚ ᱱᱚᱝᱠᱟ ᱛᱟᱨ ᱠᱚᱧ ᱥᱟᱢᱴᱟᱣ ᱵᱟᱲᱟ ᱠᱮᱜᱼᱟ ᱛᱟᱵᱚ᱾ ᱱᱚᱜᱼᱚ ᱱᱚᱝᱠᱟ ᱯᱩᱨᱟᱹ ᱵᱟᱨ ᱯᱮ ᱴᱷᱮᱱ ᱛᱚᱯᱟᱜ ᱞᱮᱱᱟ ᱛᱟᱦᱮᱸᱫ᱾ ᱱᱚᱜᱼᱚᱭ ᱢᱤᱫᱴᱟᱝ, ᱱᱚᱜᱼᱚᱭ ᱢᱤᱫᱴᱟᱝ, ᱱᱚᱜᱼᱚᱭ ᱢᱤᱫᱴᱟᱝ, ᱯᱩᱨᱟᱹ ᱱᱩᱱᱟᱹᱜ ᱡᱟᱭᱜᱟ ᱨᱮ ᱛᱚᱯᱟᱜ ᱞᱮᱱ ᱛᱟᱦᱮᱸᱫ᱾ ᱚᱱᱟ ᱪᱤᱠᱟᱹ ᱜᱮ ᱯᱟᱞᱮᱱ ᱮᱠᱫᱚᱢ ᱯᱩᱨᱟᱹ ᱰᱚᱵᱚᱞ ᱠᱚᱨᱮᱱᱴ ᱦᱤᱡᱩᱜ ᱠᱟᱱ ᱛᱟᱦᱮᱸᱱ᱾ ᱟᱫᱚ ᱱᱚᱜᱼᱚ ᱱᱚᱝᱠᱟ ᱛᱟᱵᱚ ᱥᱟᱢᱴᱟᱣ ᱵᱟᱲᱟ ᱠᱮᱫᱟᱹᱧ ᱛᱟᱨ ᱠᱚ, ᱟᱨ ᱟᱹᱭᱩᱵ ᱦᱚᱸ ᱟᱹᱭᱩᱵ ᱪᱟᱵᱟᱭᱮᱱ ᱛᱟᱵᱚᱱᱟ, ᱯᱩᱨᱟᱹ ᱟᱹᱭᱩᱵ ᱪᱟᱵᱟᱭᱮᱱᱟ᱾ ᱟᱫᱚ ᱛᱮᱦᱮᱧᱟᱜ ᱵᱞᱚᱜ ᱫᱚ ᱱᱟᱦᱟᱜ ᱵᱟᱝ, ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱛᱟᱦᱮᱸ ᱠᱟᱱ ᱛᱟᱦᱮᱸᱫ᱾ ᱟᱨ ᱚᱠᱚᱭ ᱚᱠᱟ ᱞᱮᱠᱟ ᱱᱟᱦᱟᱜ ᱛᱮᱦᱮᱧᱟᱜ ᱵᱷᱤᱰᱤᱭᱳ ᱱᱟᱦᱟᱜ ᱵᱚ ᱵᱩᱡᱷᱟᱹᱣ ᱠᱮᱜᱼᱟ, ᱮᱱᱠᱷᱟᱱ ᱱᱤᱦᱟᱹᱛᱤ ᱠᱚᱢᱮᱱᱴ ᱢᱟᱫᱽᱫᱷᱚᱢ ᱛᱮᱵᱚ ᱞᱟᱹᱭ ᱨᱩᱣᱟᱹᱲᱟ ᱱᱟᱦᱟᱜ᱾ ᱟᱨ ᱡᱩᱫᱤ ᱪᱮᱱᱮᱞ ᱠᱚ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱡᱩᱫᱤ ᱵᱷᱤᱰᱤᱭᱳ ᱵᱮᱥ ᱵᱚ ᱵᱩᱡᱷᱟᱹᱣᱟ, ᱜᱟᱛᱮ ᱠᱚ ᱴᱷᱮᱱ ᱵᱚ ᱥᱮᱭᱟᱨ ᱧᱚᱜ ᱠᱟᱜᱼᱟ᱾ ᱟᱨ ᱛᱮᱦᱮᱧ ᱫᱚ ᱱᱤᱝᱠᱟᱹ ᱫᱷᱟᱨᱟ ᱜᱮ, ᱧᱟᱯᱟᱢ ᱵᱚᱱᱟ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱪᱮᱫ ᱞᱮᱠᱟᱱ ᱵᱷᱤᱰᱤᱭᱳ ᱟᱹᱜᱩ ᱠᱟᱛᱮᱧ ᱟᱹᱜᱩᱭᱮᱫᱼᱟ᱾ ᱢᱟ ᱛᱚᱵᱮ ᱡᱚᱛᱚ ᱠᱚᱜᱮ ᱡᱚᱦᱟᱨ᱾